ᱴᱚᱢᱮᱴᱳ ᱮᱢᱟᱫᱟᱭ᱾ ᱯᱩᱨᱟᱹ ᱥᱤᱵᱤᱞ ᱜᱮ ᱧᱮᱞᱚᱜ ᱠᱟᱱ ᱛᱟᱢᱟ᱾ ᱤᱧ ᱫᱚ ᱱᱤᱛᱚᱜ ᱠᱷᱚᱱᱟᱜ ᱜᱮ ᱡᱚᱢ ᱜᱮ ᱥᱟᱱᱟᱧ ᱠᱟᱱᱟ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱟᱞᱮ ᱦᱚᱸᱞᱮ ᱱᱟᱯᱟᱭ ᱜᱮ ᱢᱮᱱᱟᱜ ᱞᱮᱭᱟ᱾ ᱟᱨ ᱛᱮᱦᱮᱧ ᱫᱚ ᱠᱟᱱᱟ ᱥᱟᱱᱰᱮ, ᱛᱚ ᱥᱟᱱᱰᱮ ᱨᱮ ᱪᱮᱫ ᱠᱚᱧ ᱪᱤᱠᱟᱹᱭᱮᱫᱟ ᱛᱚ ᱧᱮᱞ ᱛᱟᱵᱚᱱ ᱯᱮ᱾ ᱟᱨ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱥᱟᱱᱰᱮ ᱵᱞᱚᱜ ᱪᱮᱫ ᱞᱮᱠᱟ ᱦᱩᱭᱩᱜ ᱠᱟᱱᱟ ᱦᱟᱸᱜ᱾ ᱟᱨ ᱛᱮᱦᱮᱧ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱟᱹᱰᱤ ᱡᱳᱨ ᱥᱤᱛᱩᱝ ᱠᱟᱜᱼᱟᱭ, ᱵᱮᱲᱟᱭ ᱨᱟᱠᱟᱵ ᱟᱠᱟᱱᱟ᱾ ᱟᱨ ᱱᱚᱜᱼᱚᱭ ᱦᱩᱛᱩᱢ ᱫᱟᱹᱛᱟᱹᱱᱤ ᱠᱚᱫᱚ ᱡᱚᱛᱚ ᱜᱮ ᱦᱩᱭ ᱠᱟᱱᱟ, ᱪᱟ ᱧᱩ ᱠᱚᱫᱚ ᱟᱹᱣᱨᱤ ᱦᱩᱭᱩᱜᱼᱟ, ᱨᱩᱴᱤᱧ ᱵᱮᱱᱟᱣ ᱠᱟᱫᱟ᱾ ᱛᱚ ᱚᱱᱟᱜᱮ ᱦᱟᱸᱜ ᱱᱤᱛᱚᱜ ᱡᱚᱢ ᱦᱩᱭᱩᱜᱼᱟ ᱠᱟᱹᱴᱤᱡ ᱱᱟᱥᱛᱟ᱾ ᱟᱨ ᱛᱮᱦᱮᱧ ᱫᱚ ᱨᱚᱵᱤᱵᱟᱨ ᱛᱚ, ᱩᱱᱟᱹᱜ ᱦᱚᱨᱚᱵᱚᱨᱚ ᱨᱮᱱᱟᱜ ᱠᱳᱱᱳ ᱫᱚᱨᱠᱟᱨ ᱵᱟᱝ, ᱱᱤᱡ ᱡᱟᱞᱟ ᱤᱥᱤᱱ ᱵᱟᱥᱟᱝ ᱦᱩᱭᱩᱜᱼᱟ᱾ ᱛᱚ ᱴᱷᱤᱠ ᱜᱮᱭᱟ, ᱛᱚᱵᱮ ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ᱾ ᱪᱮᱫᱠᱟ ᱥᱤᱛᱩᱝ ᱠᱟᱫᱟ᱾ ᱤᱧᱟᱹᱜ ᱫᱚ ᱵᱨᱮᱠᱯᱷᱟᱥᱴ ᱦᱩᱭ ᱠᱟᱱᱟ ᱟᱨ ᱵᱟᱹᱵᱩ ᱟᱨ ᱵᱟᱹᱵᱩ ᱟᱡ ᱵᱟ ᱠᱤᱱ ᱡᱚᱢ ᱫᱟ᱾ ᱛᱚ ᱱᱩᱠᱤᱱ ᱞᱟᱛᱟᱨ ᱨᱮ, ᱛᱚ ᱞᱟᱛᱟᱨ ᱨᱮᱜᱮ ᱫᱩᱲᱩᱵ ᱫᱩᱲᱩᱵ ᱠᱤᱱ ᱡᱚᱢ ᱫᱟ᱾ ᱫᱟᱱᱟᱝ ᱠᱟᱱᱟᱭ ᱢᱤᱫ ᱦᱚᱲ ᱫᱚ᱾ ᱡᱚᱢ ᱫᱟᱠᱤᱱ, ᱴᱷᱤᱠ ᱜᱮᱭᱟ, ᱡᱚᱢ ᱞᱮᱜᱮ ᱠᱤᱱ᱾ ᱵᱟᱡᱟᱨ ᱮ ᱪᱟᱞᱟᱜ ᱠᱟᱱᱟ, ᱪᱟᱞᱟᱜ ᱦᱚᱫᱚᱜ ᱢᱮ ᱫᱩ, ᱟᱹᱜᱩᱭ ᱢᱮ ᱡᱟᱦᱟᱱᱟᱜ ᱜᱮ, ᱡᱤᱞ ᱦᱟᱹᱠᱩ ᱡᱟᱦᱟᱱᱟᱜ ᱜᱮ ᱟᱹᱜᱩᱭ ᱢᱮ᱾ ᱪᱮᱫ ᱮᱢ ᱟᱹᱜᱩᱭᱟ? ᱪᱤᱠᱮᱱ ᱟᱹᱜᱩᱭ ᱢᱮ ᱫᱩ ᱞᱚᱜᱚᱱ᱾ ᱛᱮᱦᱮᱧ ᱫᱚ ᱱᱩᱭᱟᱜ ᱰᱤᱭᱩᱴᱤ ᱯᱟᱲᱟᱣ ᱟᱠᱟᱱ ᱛᱟᱭᱟ, ᱥᱟᱱᱰᱮ ᱛᱚ, ᱥᱟᱱᱰᱮ ᱫᱚ ᱟᱭᱟᱜ ᱰᱤᱭᱩᱴᱤ᱾ ᱛᱚ ᱥᱩᱨ ᱜᱮᱛᱟᱞᱮᱭᱟ ᱵᱟᱡᱟᱨ, ᱵᱟᱝ ᱥᱟᱺᱜᱤᱧᱟ᱾ ᱛᱚ ᱱᱩᱠᱩ ᱧᱮᱞ ᱠᱚᱜᱮᱭᱟ ᱯᱮ, ᱵᱟᱡᱟᱨ ᱤᱫᱤᱭᱮᱢ ᱠᱟᱱᱟ ᱠᱚ ᱥᱮᱛᱟᱜ ᱥᱮᱛᱟᱜ ᱜᱮ᱾ ᱵᱟᱝ ᱥᱟᱺᱜᱤᱧ ᱛᱟᱞᱮᱭᱟ, ᱥᱩᱨ ᱜᱮᱭᱟ, ᱟᱞᱮ ᱡᱟᱦᱟᱸ ᱨᱮᱞᱮ ᱛᱟᱦᱮᱱᱟ ᱚᱸᱰᱮ ᱠᱷᱚᱱᱟᱜ ᱫᱚ ᱥᱩᱨ ᱜᱮᱭᱟ᱾ ᱛᱚ ᱴᱷᱤᱠ ᱜᱮᱭᱟ, ᱛᱚᱵᱮ ᱟᱹᱜᱩ ᱞᱮᱜᱮ, ᱪᱮᱫ ᱠᱚ ᱟᱹᱜᱩᱭᱫᱟᱭ ᱦᱟᱸᱜ, ᱚᱱᱟᱜᱮ ᱤᱥᱤᱱ ᱵᱟᱥᱟᱝ ᱦᱩᱭᱩᱜᱼᱟ᱾ ᱛᱚ ᱪᱚᱞᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱟᱱᱰᱮ ᱨᱮᱱᱟᱜ ᱵᱞᱚᱜ ᱪᱮᱫ ᱞᱮᱠᱟ ᱦᱩᱭᱩᱜ ᱠᱟᱱᱟ ᱦᱟᱸᱜ᱾ ᱵᱟᱭ ᱧᱟᱢᱚᱜ ᱠᱟᱱᱟ᱾ ᱚ, ᱵᱟᱢ ᱧᱟᱢᱚᱜ ᱠᱟᱱᱟ? ᱱᱚᱜᱼᱚᱭ ᱛᱚ᱾ ᱫᱚᱢᱮ ᱥᱤᱛᱩᱝ ᱠᱟᱱᱟ᱾ ᱥᱤᱛᱩᱝ ᱠᱟᱱᱟ᱾ ᱛᱚ ᱛᱮᱦᱮᱧ ᱫᱚ ᱫᱚᱢᱮ ᱥᱤᱛᱩᱝ ᱠᱟᱱᱟ, ᱵᱟᱹᱵᱩ ᱞᱟᱹᱭᱫᱟ ᱫᱚᱢᱮ ᱥᱤᱛᱩᱝ ᱠᱟᱱᱟ᱾ ᱪᱚᱞᱚ ᱚᱲᱟᱜ᱾ ᱛᱚ ᱱᱚᱜᱼᱚᱭ ᱪᱮᱫ ᱠᱚᱭ ᱟᱹᱜᱩ ᱠᱟᱜᱼᱟ ᱵᱟᱹᱵᱩᱭ ᱩᱰᱩᱝ ᱮᱫᱟ᱾ ᱪᱮᱫ ᱠᱟᱱᱟ ᱵᱮᱴᱟ ᱱᱚᱣᱟ ᱫᱚ? ᱪᱮᱫ ᱠᱟᱱᱟ? ᱫᱷᱚᱱᱤᱭᱟᱹ᱾ ᱚ, ᱫᱷᱚᱱᱤᱭᱟᱹ ᱯᱟᱣᱰᱟᱨ ᱠᱟᱱᱟ ᱱᱚᱣᱟ ᱫᱚ᱾ ᱟᱨ ᱪᱮᱫ ᱠᱚᱭ ᱟᱹᱜᱩ ᱠᱟᱜᱼᱟ ᱩᱰᱩᱝ ᱢᱮ? ᱱᱚᱣᱟᱴᱟᱜ ᱟᱢ ᱥᱮ᱾ ᱱᱚᱣᱟ ᱟᱹᱜᱩ ᱠᱟᱫᱟ ᱪᱤᱠᱮᱱ, ᱛᱚ ᱱᱚᱣᱟ ᱜᱮ ᱩᱛᱩ ᱦᱩᱭᱩᱜᱼᱟ ᱛᱮᱦᱮᱧ ᱫᱚ᱾ ᱛᱚ ᱴᱷᱤᱠ ᱜᱮᱭᱟ, ᱪᱚᱞᱚ ᱵᱚ ᱩᱛᱩ ᱞᱮᱜᱮ᱾ ᱱᱚᱜᱼᱚᱭ ᱩᱛᱩᱭᱮᱫ ᱛᱟᱵᱚᱱᱟᱭ ᱛᱮᱦᱮᱧ ᱫᱚ ᱵᱟᱹᱵᱩ ᱟᱡ ᱵᱟᱵᱟ᱾ ᱛᱚ ᱱᱩᱭᱟᱜ ᱩᱛᱩ ᱨᱮᱱᱟᱜ ᱯᱨᱚᱥᱮᱥ ᱫᱚ ᱱᱚᱜᱼᱚᱭ ᱡᱚᱛᱚ ᱢᱚᱥᱞᱟ ᱠᱚ ᱢᱤᱫ ᱴᱷᱮᱱᱮ ᱢᱟᱠᱷᱟᱣ ᱫᱟ, ᱢᱮᱨᱤᱱᱮᱴ ᱫᱚᱦᱚᱭᱮᱫᱟᱭ᱾ ᱪᱮᱠᱟ ᱩᱛᱩᱭᱟ ᱟᱡ ᱜᱮ ᱵᱟᱲᱟᱭᱟᱭ᱾ ᱢᱟᱥᱮ ᱟᱫᱟ ᱟᱨ ᱤᱭᱟᱹ᱾ ᱚᱱᱮ ᱛᱚ ᱱᱚᱰᱮᱧ ᱫᱚᱦᱚ ᱠᱟᱫᱟ᱾ ᱯᱮᱥᱴ᱾ Paste, paste. ᱚᱱᱟ ᱢᱤᱫᱴᱷᱮᱱ ᱜᱮ ᱢᱮᱱᱟᱜᱼᱟ᱾ ᱟᱫᱟ ᱟᱨ ᱨᱚᱥᱩᱱ ᱢᱤᱫᱴᱷᱮᱱ ᱜᱮ ᱨᱤᱫ ᱠᱟᱫᱟᱹᱧ᱾ ᱱᱚᱝᱠᱟ ᱠᱟᱛᱮ ᱫᱚ ᱪᱮᱫ ᱟᱫᱚ ᱥᱤᱵᱤᱞᱚᱜᱼᱟ ᱪᱮ? ᱱᱚᱝᱠᱟ ᱜᱮ ᱮᱠᱪᱩᱭᱮᱞᱤ ᱯᱨᱚᱥᱮᱥ ᱫᱚ᱾ ᱟᱨ ᱟᱹᱰᱤ ᱨᱚᱠᱚᱢ ᱛᱮᱠᱚ ᱩᱛᱩᱭᱟ ᱟᱹᱰᱤ ᱦᱚᱲ᱾ ᱦᱳᱭ, ᱟᱹᱰᱤ ᱦᱚᱲ ᱟᱹᱰᱤ ᱨᱚᱠᱚᱢ ᱛᱮᱠᱚ ᱩᱛᱩᱭᱟ᱾ ᱟᱨ ᱱᱩᱭ ᱱᱚᱝᱠᱟ ᱩᱛᱩᱭᱮᱫᱟ, ᱧᱮᱞᱮ ᱯᱮ ᱚᱠᱟ ᱥᱤᱵᱤᱞᱚᱜ ᱛᱟᱭᱟ ᱦᱟᱸᱜ, ᱧᱮᱞ ᱦᱩᱭᱩᱜᱼᱟ, ᱫᱮᱠᱷᱟ ᱡᱟᱠ᱾ ᱱᱚᱜᱼᱚᱭ ᱟᱹᱞᱩ ᱵᱷᱟᱹᱡᱤ ᱦᱩᱭᱮᱱ ᱛᱟᱭᱟ᱾ ᱛᱚ ᱱᱚᱜᱼᱚᱭ ᱥᱩᱱᱩᱢ ᱫᱩᱞ ᱠᱮᱫᱟ, ᱟᱨ ᱱᱚᱣᱟ ᱫᱷᱟᱨᱮ ᱫᱚ ᱱᱚᱜᱼᱚᱭ ᱞᱚᱞᱚ ᱫᱟᱜ ᱮ ᱫᱚᱦᱚ ᱠᱟᱫᱟ᱾ ᱟᱨ ᱱᱚᱣᱟ ᱫᱚ ᱱᱚᱝᱨᱟ ᱫᱟᱜ ᱫᱚ ᱵᱟᱝ ᱠᱟᱱᱟ, ᱵᱟᱠᱷᱟᱱ ᱯᱟᱞᱮ ᱱᱚᱝᱨᱟ ᱫᱟᱜ ᱠᱟᱱᱟ ᱦᱟᱸᱜ᱾ ᱡᱟᱦᱟᱸ ᱡᱤᱞ ᱢᱮᱨᱤᱱᱮᱴ ᱫᱚᱦᱚ ᱠᱟᱫᱟᱭ, ᱛᱚ ᱚᱱᱟ ᱛᱤ ᱟᱹᱨᱩᱵ ᱫᱟᱜ ᱜᱮ ᱠᱟᱱᱟ, ᱢᱚᱥᱞᱟ ᱫᱟᱜ᱾ ᱛᱚ ᱱᱚᱣᱟ ᱦᱟᱞᱠᱟ ᱦᱟᱞᱠᱟ ᱞᱚᱞᱚ ᱠᱟᱜᱼᱟᱭ, ᱞᱚᱞᱚ ᱠᱟᱛᱮ ᱱᱚᱰᱮ ᱫᱚᱦᱚ ᱠᱟᱫᱟᱭ᱾ ᱛᱚ ᱱᱚᱣᱟ ᱜᱮ ᱦᱟᱸᱜ ᱢᱮᱥᱟᱣᱟᱜᱼᱟᱭ ᱡᱤᱞ ᱨᱮ᱾ ᱜᱚᱨᱚᱢ ᱢᱚᱥᱞᱟ, ᱢᱟᱹᱨᱤᱪ ᱠᱷᱟᱸᱡᱚ ᱠᱟᱫᱟᱭ, ᱟᱨ ᱱᱚᱜᱼᱚᱭ ᱮᱞᱟᱪ ᱵᱟᱨᱭᱟ ᱠᱷᱟᱸᱡᱚ ᱠᱟᱜᱼᱟ, ᱟᱨ ᱜᱚᱨᱚᱢ ᱢᱚᱥᱞᱟ ᱠᱚ ᱠᱷᱟᱸᱡᱚᱭᱮᱫᱟᱭ᱾ ᱯᱮᱸᱭᱟᱡᱽ ᱮ ᱮᱢᱟᱜ ᱠᱟᱱᱟ᱾ ᱜᱚᱨᱚᱢ ᱢᱚᱥᱞᱟ ᱫᱚ ᱚᱱᱟ ᱜᱮ ᱠᱷᱟᱸᱡᱚᱭᱟ, ᱟᱫᱚ ᱵᱟᱝ ᱢᱚᱥᱞᱟ᱾ ᱚᱸᱰᱮ ᱚᱱᱟ ᱥᱩᱠᱱᱳ ᱞᱚᱝᱠᱟ᱾ ᱠᱟᱸᱪᱟ ᱞᱚᱝᱠᱟ᱾ ᱫᱚᱢᱮ ᱟᱞᱚᱢ ᱡᱷᱟᱞᱟᱜᱼᱟ, ᱵᱟᱹᱵᱩᱭ ᱡᱚᱢᱟ, ᱠᱟᱸᱪᱟ ᱞᱚᱝᱠᱟ ᱮᱢ ᱢᱮᱱᱟᱜᱼᱟ᱾ ᱟᱨ ᱱᱚᱜᱼᱚᱭ ᱱᱚᱰᱮ ᱫᱚ ᱡᱤᱞ ᱢᱮᱨᱤᱱᱮᱴ ᱫᱚᱦᱚ ᱠᱟᱜᱼᱟᱭ, ᱛᱚ ᱚᱱᱟᱜᱮ ᱱᱤᱛᱚᱜ ᱠᱷᱟᱸᱡᱚᱭᱮᱫᱟᱭ᱾ ᱫᱟᱹᱞ ᱯᱮᱸᱭᱟᱡᱽ ᱦᱚᱸ ᱛᱟᱦᱮᱸ ᱠᱟᱱᱟ, ᱱᱤᱛᱚᱜ ᱫᱚ ᱦᱟᱸᱜ ᱪᱩᱞᱩᱝ ᱴᱚᱢᱮᱴᱳ ᱮᱢᱟᱫᱟᱭ᱾ ᱯᱩᱨᱟᱹ ᱥᱤᱵᱤᱞ ᱜᱮ ᱧᱮᱞᱚᱜ ᱠᱟᱱ ᱛᱟᱢᱟ᱾ ᱤᱧ ᱫᱚ ᱱᱤᱛᱚᱜ ᱠᱷᱚᱱᱟᱜ ᱜᱮ ᱡᱚᱢ ᱜᱮ ᱥᱟᱱᱟᱧ ᱠᱟᱱᱟ᱾ ᱯᱩᱨᱟᱹ ᱵᱟᱭᱨᱮ ᱨᱮ ᱪᱷᱤᱞ ᱵᱟᱲᱟᱭᱮᱫᱟᱭ᱾ ᱠᱟᱞᱟᱨ ᱴᱟ ᱟᱹᱰᱤ ᱮᱴᱟᱜ ᱜᱮ ᱧᱮᱞᱚᱜ ᱠᱟᱱᱟ, ᱯᱩᱨᱟᱹ ᱥᱤᱵᱤᱞ ᱜᱮ᱾ ᱟᱡ ᱫᱚ ᱩᱛᱩᱭᱮᱫᱟᱭ, ᱤᱧ ᱫᱚ ᱠᱮᱢᱮᱨᱟ ᱥᱟᱵ ᱥᱟᱵ ᱛᱮᱜᱤᱧ ᱞᱟᱸᱜᱟ ᱪᱟᱵᱟᱭᱮᱱᱟ᱾ ᱵᱟᱨᱭᱟ ᱯᱷᱳᱱᱤᱧ ᱥᱟᱵ ᱠᱟᱱᱟ, ᱱᱚᱰᱮ ᱢᱤᱫᱴᱮᱱᱤᱧ ᱥᱟᱵ ᱠᱟᱱᱟ, ᱱᱚᱜᱼᱚᱭ ᱢᱤᱫᱴᱮᱱᱤᱧ ᱥᱟᱵ ᱠᱟᱱᱟ, ᱤᱧᱟᱹᱜ ᱢᱤᱫᱴᱮᱱ᱾ ᱞᱚᱞᱚ ᱫᱟᱜ ᱮᱢ ᱮᱢᱟᱫᱟ, ᱞᱚᱞᱚ ᱫᱟᱜ ᱠᱟᱱ ᱛᱟᱢᱟ ᱛᱚ ᱵᱟᱝ? ᱛᱚ ᱩᱱᱤ ᱫᱚ ᱢᱟᱱᱮ ᱴᱷᱟᱱᱰᱟ ᱫᱟᱜ ᱫᱚ ᱵᱟᱭ ᱢᱮᱥᱟᱣᱟᱜᱼᱟ ᱡᱤᱞ ᱨᱮ᱾ ᱛᱚ ᱞᱟᱦᱟ ᱠᱷᱚᱱᱟᱜ ᱤᱧ ᱞᱚᱞᱚ ᱫᱚᱦᱚ ᱟᱫᱮ ᱛᱟᱦᱮᱸᱜᱼᱟ, ᱞᱟᱹᱭᱫᱟ ᱞᱚᱞᱚ ᱫᱚᱦᱚ ᱠᱟᱜ ᱢᱮ, ᱚᱱᱟᱜᱮ ᱮᱢᱟᱜ ᱠᱟᱱᱟᱭ᱾ ᱮᱸᱰᱮᱠᱷᱟᱱ ᱥᱤᱲᱤᱡ ᱥᱚᱴᱟᱜ ᱵᱟᱝ ᱨᱟᱠᱟᱵᱼᱟ ᱡᱤᱞ ᱨᱮᱱᱟᱜ᱾ ᱱᱟᱣᱟ ᱨᱟᱸᱫᱷᱩᱱᱤ ᱧᱮᱞᱮ ᱛᱟᱵᱚᱱ ᱯᱮ᱾ ᱛᱚ ᱡᱚᱢ ᱠᱟᱛᱮ ᱧᱮᱞ ᱛᱟᱭ ᱦᱩᱭᱩᱜᱼᱟ ᱪᱮᱫ ᱞᱮᱠᱟ ᱥᱤᱵᱤᱞ ᱠᱟᱱ ᱛᱟᱭᱟ ᱥᱮ ᱵᱟᱝ ᱥᱤᱵᱤᱞ ᱠᱟᱱ ᱛᱟᱭᱟ᱾ ᱡᱩᱫᱤ ᱥᱤᱵᱤᱞᱚᱜ ᱛᱟᱢᱟ ᱫᱤᱱ ᱜᱮᱞᱮ ᱩᱛᱩ ᱦᱚᱪᱚ ᱢᱮᱭᱟ ᱟᱢ ᱫᱚ᱾ ᱥᱤᱵᱤᱞ ᱞᱮᱱᱠᱷᱟᱱ ᱪᱮᱫᱟᱜ ᱵᱟᱝ ᱫᱤᱱ ᱜᱮ ᱩᱛᱩ ᱦᱩᱭᱩᱜ ᱛᱟᱢᱟ᱾ ᱟᱡ ᱜᱮ ᱠᱚᱨᱟᱣᱮᱫ ᱛᱮ ᱛᱮᱦᱮᱧ ᱫᱚ ᱤᱧᱟᱹᱜ ᱫᱚ ᱠᱳᱱᱳ ᱪᱟᱯ ᱵᱟᱝ᱾ ᱫᱟᱠᱟ ᱨᱮᱸᱜᱮᱡ ᱠᱟᱱᱟ ᱵᱟᱹᱵᱩ᱾ ᱯᱮ ᱩᱛᱩ ᱤᱥᱤᱱ ᱦᱚᱪᱚ, ᱡᱚᱢ ᱡᱚᱢ᱾ ᱚᱱᱟ ᱨᱩᱴᱤ ᱢᱮᱱᱟᱜᱼᱟ, ᱡᱚᱢ ᱛᱟᱢ ᱢᱮ᱾ ᱨᱩᱴᱤ ᱢᱮᱱᱟᱜᱼᱟ, ᱚᱱᱟ ᱜᱮ ᱡᱚᱢ ᱛᱟᱢ ᱢᱮ᱾ ᱛᱚ ᱟᱹᱞᱩ ᱟᱨ ᱡᱤᱞ ᱵᱷᱟᱹᱜᱤ ᱞᱮᱠᱟ ᱱᱚᱣᱟ ᱢᱚᱥᱞᱟ ᱨᱮ ᱢᱟᱠᱷᱟᱣ ᱫᱟᱭ, ᱛᱚ ᱛᱟᱨᱯᱚᱨᱮ ᱦᱟᱸᱜ ᱛᱮᱱ ᱠᱟᱜᱼᱟᱭ᱾ ᱠᱟᱞᱟᱨ ᱴᱟᱜ ᱠᱤᱱᱛᱩ ᱫᱟᱨᱩᱱ ᱧᱮᱞᱚᱜ ᱠᱟᱱᱟ᱾ ᱡᱤᱞ ᱫᱚ ᱟᱹᱰᱤ ᱴᱟᱜ ᱜᱮ ᱥᱤᱫᱽᱫᱷᱚ ᱟᱠᱟᱱᱟ᱾ ᱠᱟᱹᱴᱤᱡ ᱪᱩᱞᱩᱝ ᱫᱟᱜ ᱮᱢᱟᱜ ᱠᱟᱱᱟ ᱦᱟᱞᱠᱟ ᱧᱚᱜ, ᱡᱟᱛᱮ ᱢᱚᱥᱞᱟ ᱢᱟᱱᱮ ᱟᱞᱚ ᱡᱤᱞᱟᱹᱛᱚᱜ ᱢᱟ, ᱟᱞᱚ ᱪᱚᱣᱟᱜ ᱢᱟ᱾ ᱮᱢᱟᱫᱟᱭ ᱠᱟᱹᱴᱤᱡ᱾ ᱱᱚᱜᱼᱚᱭ ᱫᱟᱜ ᱩᱛᱟᱹᱨ ᱠᱟᱫᱟᱭ, ᱱᱤᱛᱚᱜ ᱫᱚ ᱛᱮᱱ ᱠᱟᱜ ᱦᱩᱭᱩᱜᱼᱟ᱾ ᱛᱚ ᱱᱚᱜᱼᱚᱭ ᱱᱤᱛᱚᱜ ᱫᱚ ᱛᱮᱱ ᱠᱟᱜ ᱦᱩᱭᱩᱜᱼᱟ, ᱥᱩᱫᱷᱩ ᱤᱥᱤᱱ ᱨᱮᱱᱟᱜ ᱚᱯᱮᱠᱠᱷᱟ᱾ ᱛᱚ ᱛᱤᱨᱮ ᱤᱥᱤᱱᱚᱜ ᱠᱟᱱᱟ, ᱤᱥᱤᱱ ᱞᱮᱱᱠᱷᱟᱱ ᱜᱮ ᱯᱩᱨᱟᱹᱯᱩᱨᱤ ᱨᱮᱰᱤ᱾ ᱛᱚ ᱴᱷᱤᱠ ᱜᱮᱭᱟ᱾ ᱛᱚ ᱱᱚᱜᱼᱚᱭ ᱧᱮᱞ ᱛᱟᱭ ᱯᱮ ᱩᱛᱩ ᱛᱤᱱᱟᱹᱜ ᱥᱤᱵᱤᱞ ᱜᱮ ᱧᱮᱞᱚᱜ ᱠᱟᱱᱟ, ᱯᱩᱨᱟᱹ ᱴᱮᱥᱴᱤ ᱴᱮᱥᱴᱤ ᱦᱩᱭ ᱠᱟᱱᱟ, ᱯᱩᱨᱟᱹ ᱥᱤᱵᱤᱞ ᱜᱮ ᱧᱮᱞᱚᱜ ᱠᱟᱱᱟ᱾ ᱛᱚ ᱱᱚᱜᱼᱚᱭ ᱠᱟᱹᱴᱤᱡ ᱜᱷᱟᱱᱴᱟᱜ ᱢᱮᱥᱮ᱾ ᱦᱳᱭ, ᱴᱷᱤᱠ ᱜᱮᱭᱟ, ᱛᱚ ᱪᱮᱫ ᱮᱢ ᱜᱷᱟᱱᱴᱟᱜᱼᱟ? ᱛᱚ ᱥᱤᱵᱤᱞ ᱜᱮ ᱧᱮᱞᱚᱜ ᱠᱟᱱᱟ, ᱥᱤᱵᱤᱞ ᱜᱮ ᱩᱛᱩ ᱠᱟᱫᱟ᱾ ᱛᱚ ᱛᱤᱱᱟᱹᱜ ᱥᱤᱵᱤᱞ ᱠᱟᱱᱟ ᱥᱮ ᱵᱟᱝ ᱥᱤᱵᱤᱞ ᱠᱟᱱᱟ, ᱛᱚ ᱡᱚᱢ ᱠᱟᱛᱮ ᱵᱚ ᱵᱟᱲᱟᱭ ᱧᱟᱢᱟ᱾ ᱛᱚ ᱴᱷᱤᱠ ᱜᱮᱭᱟ, ᱪᱚᱞᱚ ᱱᱤᱛᱚᱜ ᱫᱚ ᱛᱩᱯᱩ ᱥᱟᱯᱷᱟ ᱦᱩᱭ ᱞᱮᱱ ᱜᱮ, ᱛᱟᱨᱯᱚᱨᱮ ᱦᱟᱸᱜ ᱡᱚᱢ ᱦᱩᱭᱩᱜᱼᱟ᱾ ᱛᱚ ᱴᱷᱤᱠ ᱜᱮᱭᱟ᱾